ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱛᱮᱦᱮᱧ 25ᱥᱮ ᱰᱤᱥᱮᱢᱵᱚᱨ 2022, ᱯᱳᱥ ᱢᱮᱞᱟ, ᱵᱳᱞᱯᱩᱨ ᱥᱟᱱᱛᱤᱱᱤᱠᱮᱛᱚᱱ ᱯᱳᱥ ᱢᱮᱞᱟ ᱨᱮ ᱥᱮᱴᱮᱨ ᱦᱩᱭ ᱠᱟᱱᱟ᱾ ᱟᱨ ᱱᱚᱰᱮᱧ ᱧᱮᱞᱮᱫᱼᱟ ᱡᱮ ᱟᱵᱚ ᱠᱷᱮᱨᱣᱟᱞ ᱵᱤᱨᱟᱹᱫᱟᱹᱨᱤ ᱥᱟᱱᱛᱟᱲ ᱵᱚᱭᱦᱟ ᱠᱚᱣᱟᱜ ᱡᱟᱦᱟᱸ ᱥᱟᱯᱟᱵ, ᱟᱜᱼᱥᱟᱨ, ᱛᱤᱨᱭᱳ ᱠᱚ ᱟᱹᱜᱩ ᱠᱟᱜᱼᱟ᱾ ᱟᱫᱚ ᱱᱩᱭ ᱵᱟᱹᱵᱩ ᱴᱷᱮᱱ ᱜᱮ ᱵᱟᱰᱟᱭ᱾ ᱵᱟᱹᱵᱩ, ᱟᱢᱤᱧ ᱠᱩᱞᱤ ᱢᱮᱭᱟ, ᱟᱢᱟᱜ ᱧᱩᱛᱩᱢᱮᱢ ᱞᱟᱹᱭᱟ? ᱦᱮᱸ, ᱤᱧᱟᱹᱜ ᱧᱩᱛᱩᱢ ᱵᱚᱫᱤᱞᱟᱞ ᱥᱚᱨᱮᱱ᱾ ᱵᱚᱫᱤᱞᱟᱞ ᱥᱚᱨᱮᱱ ᱵᱟᱹᱵᱩ᱾ ᱦᱮᱸ᱾ ᱟᱨ ᱱᱚᱜᱼᱚᱭ ᱡᱮ ᱟᱜᱼᱥᱟᱨ ᱛᱤᱨᱭᱳ ᱱᱚᱜᱼᱚᱭ ᱯᱮ ᱟᱹᱜᱩ ᱠᱟᱜᱼᱟ, ᱟᱢᱟᱜ ᱟᱹᱛᱩ ᱫᱤᱥᱚᱢ ᱫᱚ ᱚᱠᱟᱨᱮ? ᱟᱞᱮ ᱟᱹᱛᱩ ᱫᱤᱥᱚᱢ ᱫᱚ ᱡᱷᱟᱲᱠᱷᱚᱸᱰ, ᱫᱩᱢᱠᱟ ᱡᱮᱞᱟ᱾ ᱡᱷᱟᱲᱠᱷᱚᱸᱰ, ᱰᱩᱢᱠᱟ ᱡᱮᱞᱟ᱾ ᱟᱹᱰᱤ ᱢᱚᱡᱽ᱾ ᱰᱩᱢᱠᱟᱹ ᱨᱮᱢᱟ ᱟᱹᱰᱤ, ᱡᱷᱟᱲᱠᱷᱚᱸᱰ ᱠᱟᱱᱟ, ᱟᱞᱮ ᱢᱟ ᱱᱚᱣᱟ ᱢᱟ ᱵᱮᱝᱜᱚᱞ ᱠᱟᱱᱟ᱾ ᱛᱚᱵᱮ ᱱᱚᱜᱼᱚᱭ ᱡᱮ ᱟᱢ ᱱᱚᱜᱼᱚᱭ ᱟᱜᱼᱥᱟᱨ ᱛᱤᱨᱭᱳ ᱵᱟᱱᱟᱢ ᱯᱮ ᱟᱹᱜᱩ ᱠᱟᱜᱼᱟ, ᱱᱚᱣᱟ ᱨᱮ ᱟᱢᱟᱜ ᱦᱩᱫᱤᱥ ᱫᱚ ᱪᱮᱫ ᱡᱮ ᱱᱚᱣᱟ ᱟᱜᱼᱥᱟᱨ ᱱᱤᱛᱚᱜ ᱟᱵᱚ ᱠᱷᱮᱨᱣᱟᱞ ᱵᱤᱨᱟᱹᱫᱟᱹᱨᱤ ᱠᱚ ᱟᱫ ᱫᱟ ᱥᱮ ᱥᱟᱵ ᱫᱚᱦᱚᱭ ᱫᱟᱠᱚ? ᱚᱱᱟ ᱠᱚ ᱞᱟᱹᱜᱤᱫ ᱡᱮ ᱟᱵᱚ ᱱᱤᱛᱚᱜ ᱠᱷᱮᱨᱣᱟᱞ ᱠᱚ ᱱᱚᱣᱟ ᱟᱜᱼᱥᱟᱨ ᱛᱤᱨᱭᱳ ᱚᱱᱟ ᱠᱚ ᱟᱫ ᱫᱟ ᱥᱮ? ᱦᱮᱸ᱾ ᱚᱱᱟ ᱠᱚ ᱤᱭᱟᱹᱛᱮ ᱟᱞᱮ ᱫᱚ ᱞᱟᱹᱴᱩ ᱞᱟᱹᱴᱩ ᱢᱮᱞᱟ ᱞᱮ ᱪᱟᱞᱟᱜᱼᱟ, ᱱᱚᱝᱠᱟ ᱦᱚᱲ ᱦᱚᱯᱚᱱ ᱚᱠᱟ ᱠᱚᱨᱮ ᱢᱮᱱᱟᱜ ᱠᱚᱣᱟ ᱵᱟᱝ, ᱩᱱᱠᱩ ᱠᱚ ᱞᱟᱹᱜᱤᱫ ᱱᱚᱣᱟ ᱠᱚᱞᱮ ᱤᱫᱤ ᱥᱮᱴᱮᱨ ᱫᱟ ᱡᱮ ᱦᱚᱲ ᱦᱚᱯᱚᱱᱟᱜ ᱱᱚᱣᱟ ᱛᱟᱭᱚᱢ ᱫᱟᱨᱟᱢ ᱦᱟᱹᱨᱤᱡ ᱛᱟᱦᱮᱸ ᱤᱫᱤᱜ, ᱚᱱᱟ ᱠᱚ ᱞᱟᱹᱜᱤᱫ ᱜᱮ᱾ ᱟᱪᱪᱷᱟ, ᱟᱨ ᱱᱚᱣᱟ ᱨᱮ ᱟᱢ ᱪᱮᱫ ᱞᱮᱠᱟᱱ ᱟᱵᱚᱨᱮᱱ ᱥᱟᱱᱛᱟᱲ ᱵᱚᱭᱦᱟ ᱠᱚ ᱥᱮ ᱚ-ᱟᱹᱫᱤᱵᱟᱹᱥᱤ ᱠᱚᱦᱚᱸ ᱱᱚᱣᱟ ᱠᱚ ᱟᱹᱠᱷᱨᱤᱧ ᱦᱟᱛᱟᱣ ᱫᱟᱠᱚ ᱟᱨᱠᱤ? ᱦᱮᱸ, ᱢᱚᱴᱟᱢᱩᱴᱤ ᱱᱚᱣᱟ ᱵᱮᱝᱜᱚᱞ ᱨᱮᱱ ᱟᱹᱫᱤᱵᱟᱹᱥᱤ ᱵᱚᱭᱦᱟ ᱫᱚ ᱴᱷᱤᱠ ᱜᱮᱠᱚ ᱦᱟᱛᱟᱣ ᱫᱟ᱾ ᱟᱪᱪᱷᱟ᱾ ᱢᱟᱱᱮ ᱟᱠᱚ ᱡᱟ ᱠᱚ ᱦᱤᱡᱩᱜ ᱠᱟᱱᱟ ᱵᱚᱞᱮ ᱦᱟᱛᱟᱣᱮᱫ ᱜᱮᱭᱟ ᱠᱚ᱾ ᱦᱟᱛᱟᱣᱮᱫ ᱜᱮᱭᱟ ᱠᱚ᱾ ᱛᱟᱦᱞᱮ ᱨᱮᱥᱯᱚᱱᱥ ᱫᱚ ᱵᱷᱟᱜᱤ ᱜᱮ ᱢᱮᱱᱟᱜᱼᱟ ᱟᱨᱠᱤ᱾ ᱢᱚᱴᱟᱢᱩᱴᱤ᱾ ᱡᱟᱭᱦᱳᱠ, ᱟᱯᱮ ᱛᱤᱱᱟᱹᱜ ᱦᱚᱲ ᱯᱮ ᱦᱮᱡ ᱟᱠᱟᱱᱟ ᱱᱚᱣᱟ? ᱟᱞᱮ ᱢᱮᱱᱟᱜ ᱞᱮᱭᱟ ᱪᱷᱮ ᱦᱚᱲ᱾ ᱪᱷᱮ ᱦᱚᱲ᱾ ᱛᱚ ᱱᱚᱣᱟ ᱯᱩᱨᱟᱹ ᱯᱳᱥ ᱢᱮᱞᱟ ᱜᱮᱯᱮ ᱠᱚᱵᱷᱟᱨᱟ ᱦᱟᱸᱜ? ᱦᱮᱸ, ᱯᱩᱨᱟᱹ᱾ ᱟᱨ ᱚᱱᱟ ᱠᱚ ᱥᱟᱢᱟᱱ ᱢᱮᱱᱟᱜᱼᱟ, ᱚᱱᱟ ᱠᱚ ᱥᱟᱢᱟᱱ ᱠᱚ ᱢᱮᱱᱟᱜᱼᱟ᱾ ᱟᱨ ᱢᱤᱫᱴᱮᱱ ᱦᱤᱡᱩᱜ ᱠᱟᱱᱟ ᱥᱚᱨᱦᱟᱭ, ᱦᱮᱸ, ᱦᱮᱸ᱾ ᱯᱩᱨᱱᱤᱢᱟ ᱥᱚᱨᱦᱟᱭ, ᱡᱟᱦᱟᱸ ᱥᱟᱱᱛᱤᱱᱤᱠᱮᱛᱚᱱ ᱢᱮᱰᱤᱠᱮᱞ ᱠᱚᱞᱮᱡᱽ ᱦᱚᱥᱯᱤᱴᱟᱞ ᱨᱮ, ᱠᱮᱢᱯᱟᱥ ᱨᱮ ᱡᱟᱦᱟᱸ ᱥᱚᱨᱦᱟᱭ ᱵᱟᱠᱷᱨᱟ